ᱡᱮ ᱟᱵᱚ ᱫᱚ ᱧᱮᱞ ᱛᱟᱵᱚᱱ ᱯᱮ, ᱡᱚᱠᱷᱚᱱ ᱡᱟᱦᱮᱨ ᱨᱮᱵᱚᱱ ᱵᱚᱸᱜᱟᱜᱼᱟ, ᱚᱱᱟ ᱡᱟᱦᱮᱨ ᱡᱟᱦᱟᱸ ᱛᱷᱟᱱ ᱠᱟᱱᱟ, ᱚᱸᱰᱮ ᱡᱟᱦᱟᱸ ᱨᱮ ᱡᱟᱦᱮᱨ ᱥᱟᱹᱲᱤᱢ ᱛᱟᱦᱮᱱ ᱠᱟᱱᱟ, ᱚᱱᱟ ᱡᱟᱦᱮᱨ ᱥᱟᱹᱲᱤᱢ ᱞᱟᱛᱟᱨ ᱨᱮᱫᱚ ᱧᱮᱞ ᱛᱟᱵᱚᱱ ᱯᱮ, ᱚᱸᱰᱮ ᱫᱚ ᱦᱟᱹᱛᱤ ᱥᱟᱫᱚᱢ ᱵᱟᱠᱚ ᱛᱟᱦᱮᱱᱟ᱾ ᱡᱟᱦᱟᱸᱭ ᱡᱟᱦᱟᱸᱭ ᱠᱚᱣᱟᱜ ᱟᱛᱳ ᱚᱲᱟᱜ ᱠᱚᱨᱮ, ᱮᱠᱫᱚᱢ ᱟᱛᱳ ᱚᱲᱟᱜ ᱠᱚᱨᱮ ᱡᱟᱦᱟᱸ ᱢᱟᱨᱮ ᱡᱟᱦᱮᱨ ᱠᱚ ᱢᱮᱱᱟᱜᱼᱟ, ᱚᱱᱟ ᱧᱮᱞᱟᱵᱚᱱ, ᱧᱮᱞ ᱢᱟᱵᱚᱱ ᱚᱱᱟ ᱠᱚᱨᱮ᱾ ᱟᱨ ᱠᱟᱹᱴᱤᱡ ᱪᱟᱞᱟᱝ 5 ᱢᱚᱠᱟ ᱜᱟᱱ ᱥᱟᱭᱤᱰ ᱨᱮ ᱧᱮᱞ ᱛᱟᱵᱚᱱ ᱯᱮ, ᱚᱸᱰᱮ ᱫᱚ ᱢᱤᱫᱴᱟᱝ ᱫᱟᱨᱮ ᱵᱩᱴᱟᱹ ᱨᱮ ᱦᱟᱹᱛᱤ ᱥᱟᱫᱚᱢ ᱚᱸᱰᱮ ᱵᱚᱱ ᱮᱢᱮᱫ ᱠᱚᱣᱟ᱾ ᱚᱱᱟ ᱡᱟᱦᱮᱨ ᱥᱟᱹᱲᱤᱢ ᱞᱟᱛᱟᱨ ᱨᱮᱜᱮ ᱚᱸᱰᱮ ᱫᱚ ᱡᱟᱦᱮᱨ ᱟᱭᱳ ᱵᱚᱱ ᱵᱚᱸᱜᱟ ᱟᱭ ᱠᱟᱱᱟ, ᱡᱟᱦᱟᱸ ᱫᱚ ᱦᱮᱲᱟᱜ ᱠᱟᱞᱚᱴ᱾ ᱱᱚᱜᱼᱚᱭ ᱛᱟᱦᱞᱮ ᱱᱚᱰᱮ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱟᱵᱚ ᱫᱚ ᱡᱟᱦᱟᱸ ᱚᱨᱤᱡᱤᱱᱟᱞ ᱡᱟᱦᱟᱸ ᱡᱟᱦᱮᱨ ᱛᱷᱟᱱ ᱠᱟᱱᱟ, ᱡᱟᱦᱟᱸ ᱞᱟᱛᱟᱨ ᱨᱮ ᱟᱵᱚ ᱵᱚᱱ ᱵᱚᱸᱜᱟᱜ ᱠᱟᱱᱟ, ᱚᱸᱰᱮ ᱫᱚ ᱦᱟᱹᱛᱤ ᱥᱟᱫᱚᱢ ᱵᱟᱵᱚᱱ ᱫᱚᱲᱚᱢᱮᱫ ᱠᱚᱣᱟ᱾ ᱜᱚᱢᱠᱮ, ᱞᱟᱹᱭ ᱫᱟᱵᱮᱱ ᱡᱮ ᱥᱟᱹᱨᱤ ᱥᱚᱴᱷᱤᱠᱟᱜ ᱨᱮᱫᱚ ᱱᱚᱝᱠᱟ ᱵᱟᱝ ᱧᱮᱞ ᱧᱟᱢ ᱟᱠᱟᱱᱟ᱾ ᱠᱤᱱᱛᱩ ᱥᱟᱹᱨᱤ ᱥᱚᱴᱷᱤᱠ ᱫᱚ ᱪᱤᱠᱟᱹᱛᱮ ᱦᱩᱭᱱᱟ? ᱚᱱᱟ ᱨᱮᱦᱚᱸ ᱟᱞᱮ ᱞᱮ ᱧᱮᱞᱟ, ᱚᱱᱟ ᱨᱮᱦᱚᱸ ᱟᱞᱮ ᱠᱩᱠᱞᱤ ᱞᱮ ᱫᱚᱦᱚᱭᱟ᱾ ᱡᱟᱦᱟᱸ ᱟᱵᱮᱱ ᱡᱟᱦᱟᱸ ᱨᱮᱱᱟᱜ ᱠᱟᱛᱷᱟ ᱵᱮᱱ ᱢᱮᱱᱫᱟ, ᱡᱟᱦᱟᱸ ᱡᱟᱦᱮᱨ ᱛᱷᱟᱱ ᱨᱮᱱᱟᱜ ᱠᱟᱛᱷᱟ ᱵᱮᱱ ᱢᱮᱱᱫᱟ ᱡᱮ ᱥᱟᱹᱨᱤ ᱥᱚᱴᱷᱤᱠᱟ, ᱚᱱᱟ ᱦᱚᱸ ᱟᱵᱮᱱ ᱥᱳᱥᱟᱞ ᱢᱤᱰᱤᱭᱟ ᱛᱟᱞᱟᱨᱮ ᱩᱫᱩᱜ ᱥᱚᱫᱚᱨ ᱵᱮᱱ, ᱡᱮ ᱚᱠᱟᱴᱟᱜ ᱟᱵᱮᱱ ᱥᱟᱹᱨᱤ ᱥᱚᱴᱷᱤᱠ ᱡᱟᱦᱮᱨ ᱛᱷᱟᱱ ᱢᱮᱱᱛᱮ ᱵᱮᱱ ᱞᱟᱹᱭ ᱦᱚᱪᱚᱭᱮᱫᱟ ᱥᱮ ᱡᱟᱦᱮᱨ ᱵᱚᱸᱜᱟ ᱢᱮᱱᱛᱮ ᱵᱮᱱ ᱞᱟᱹᱭ ᱦᱚᱪᱚᱭᱮᱫᱟ᱾ ᱛᱚ ᱟᱞᱮ ᱚᱱᱟ ᱪᱮᱛᱟᱱ ᱨᱮᱦᱚᱸ ᱠᱩᱠᱞᱤ ᱛᱟᱦᱮᱱ ᱛᱟᱞᱮᱭᱟ, ᱟᱨ ᱟᱞᱮ ᱦᱚᱸᱞᱮ ᱵᱟᱲᱟᱭ ᱨᱮᱱᱟᱜ ᱞᱮ ᱠᱩᱨᱩᱢᱩᱴᱩᱭᱟ ᱥᱮ ᱧᱮᱞ ᱦᱚᱸᱞᱮ ᱧᱮᱞᱟ, ᱴᱷᱤᱠ ᱜᱮᱭᱟ᱾ ᱛᱚ ᱟᱞᱮ ᱡᱩᱫᱤ ᱥᱚᱴᱷᱤᱠ ᱵᱷᱟᱵᱽᱛᱮ ᱮᱱᱥᱟᱨ ᱞᱮ ᱧᱟᱢᱟ, ᱮᱸᱰᱮᱠᱷᱟᱱ ᱟᱞᱮ ᱦᱚᱸᱞᱮ ᱢᱚᱱᱮᱭᱟ ᱡᱮ ᱦᱮᱸ, ᱥᱟᱹᱨᱤ ᱥᱚᱴᱷᱤᱠ ᱵᱮᱱ ᱞᱟᱹᱭᱫᱟ, ᱴᱷᱤᱠ ᱜᱮᱭᱟ᱾ ᱢᱮᱱᱠᱷᱟᱱ ᱱᱚᱜᱼᱚ ᱱᱟ ᱪᱤᱛᱟᱹᱨ ᱠᱚ ᱡᱟᱦᱟᱸ ᱞᱮᱠᱟ ᱟᱵᱚ ᱴᱷᱮᱱ ᱡᱟᱦᱟᱸ ᱞᱮᱠᱟ ᱦᱤᱡᱩᱜ ᱠᱟᱱᱟ, ᱱᱚᱜᱼᱚᱭ ᱡᱮ ᱱᱚᱜᱼᱚᱭ ᱠᱩᱞ ᱵᱟᱱᱟ ᱛᱟᱹᱨᱩᱵ ᱠᱚ ᱱᱚᱜᱼᱚ ᱱᱚᱰᱮ ᱠᱚ ᱪᱤᱛᱟᱹᱨ ᱠᱚ ᱮᱢ ᱟᱵᱚᱱ ᱠᱟᱱᱟ, ᱱᱚᱜᱼᱚ ᱱᱟ ᱪᱤᱛᱟᱹᱨ ᱧᱮᱞ ᱛᱟᱵᱚᱱ ᱯᱮ, ᱡᱟᱦᱟᱸ ᱞᱮᱠᱟ ᱪᱤᱛᱟᱹᱨ ᱠᱚ ᱮᱢ ᱟᱵᱚᱱ ᱠᱟᱱᱟ ᱡᱟᱦᱮᱨ ᱨᱮ ᱧᱩᱛᱩᱢ ᱠᱟᱛᱮᱫ, ᱱᱚᱣᱟ ᱫᱚ ᱢᱤᱫ ᱥᱟᱱᱛᱟᱲ ᱥᱟᱶᱛᱟ ᱨᱮ ᱟᱹᱰᱤ ᱢᱟᱨᱟᱝ ᱢᱤᱫ ᱮᱴᱟᱜ ᱚᱨᱥᱚᱝ ᱦᱮᱡ ᱞᱮᱠᱟᱧ ᱤᱧᱤᱧ ᱟᱹᱭᱠᱟᱹᱣ ᱮᱫᱟ᱾ ᱛᱚ ᱱᱚᱰᱮ ᱫᱚ ᱮᱴᱟᱜ ᱚᱨᱥᱚᱝ ᱨᱮᱱᱟᱜ ᱫᱚ ᱪᱮᱫ ᱦᱚᱸ ᱵᱟᱝ ᱠᱟᱱᱟ ᱜᱚᱢᱠᱮ᱾ ᱠᱟᱨᱚᱱ ᱫᱚ ᱦᱩᱭᱩᱜ ᱠᱟᱱᱟ, ᱱᱤᱛᱚᱜ ᱟᱵᱚ ᱟᱹᱰᱤ ᱞᱟᱹᱲᱦᱟᱹᱭ ᱠᱟᱛᱮ ᱵᱚᱱ ᱵᱟᱧᱪᱟᱣ ᱠᱟᱛᱮ ᱢᱮᱱᱟᱜ ᱵᱚᱱᱟ᱾ ᱱᱤᱛᱚᱜ ᱦᱚᱸ ᱥᱟᱱᱟᱢ ᱦᱚᱲ ᱵᱚᱱ ᱵᱟᱲᱟᱭᱟ ᱟᱨ ᱵᱟᱲᱟᱭ ᱫᱟᱲᱮᱭᱟᱜ ᱠᱟᱱᱟ ᱱᱤᱛᱚᱜ ᱱᱚᱣᱟ ᱥᱤᱪᱩᱭᱮᱥᱚᱱ ᱨᱮ᱾ ᱛᱚ ᱡᱟᱦᱟᱸᱭ ᱠᱚ ᱵᱟᱝᱵᱚᱱ ᱯᱟᱲᱦᱟᱣ ᱠᱟᱫᱟ, ᱛᱚ ᱩᱱᱠᱩ ᱫᱚ ᱦᱚᱭᱛᱳ ᱵᱟᱝᱵᱚᱱ ᱵᱟᱲᱟᱭᱟ ᱡᱮ ᱟᱵᱚ ᱪᱮᱛᱟᱱ ᱨᱮ ᱛᱤᱱᱟᱹᱜ ᱱᱟᱦᱟᱪᱟᱨ ᱪᱟᱞᱟᱣ ᱠᱟᱱᱟ᱾ ᱡᱟᱦᱟᱸᱭ ᱠᱚᱫᱚ ᱱᱟᱜᱟᱢ ᱠᱚᱵᱚᱱ ᱯᱟᱲᱦᱟᱣ ᱠᱟᱫᱟ, ᱨᱤᱥᱟᱨᱪ ᱨᱮᱱᱟᱜ ᱵᱚᱱ ᱠᱩᱨᱩᱢᱩᱴᱩᱭᱮᱫᱟ, ᱤᱭᱩᱴᱩᱵᱽ ᱠᱚᱨᱮ, ᱯᱷᱮᱥᱵᱩᱠ ᱠᱚᱨᱮ, ᱜᱩᱜᱩᱞ ᱠᱚᱨᱮ ᱵᱚᱱ ᱧᱮᱞ ᱵᱟᱲᱟᱭᱮᱫᱟ, ᱥᱟᱱᱟᱢ ᱠᱤᱪᱷᱩ ᱵᱚᱱ ᱵᱩᱡᱽ ᱫᱟᱲᱮᱭᱟᱜ ᱠᱟᱱᱟ᱾ ᱛᱚ ᱥᱟᱱᱟᱢ ᱦᱚᱲ ᱵᱚᱱ ᱵᱟᱲᱟᱭᱟ ᱡᱮ ᱟᱵᱚ ᱪᱮᱛᱟᱱ ᱨᱮ ᱵᱚᱦᱩ ᱱᱟᱦᱟᱪᱟᱨ ᱪᱟᱞᱟᱣ ᱠᱟᱱᱟ, ᱱᱤᱛᱚᱜ ᱦᱚᱸ ᱱᱟᱦᱟᱪᱟᱨ ᱪᱟᱞᱟᱣ ᱤᱫᱤᱜ ᱠᱟᱱ ᱜᱮᱭᱟ᱾ ᱛᱚ ᱚᱱᱟ ᱦᱤᱥᱟᱹᱵ ᱛᱮᱫᱚ ᱱᱚᱣᱟ ᱫᱚ ᱥᱚᱴᱷᱤᱠᱟ ᱥᱮ ᱵᱷᱩᱞᱟ, ᱱᱚᱣᱟ ᱫᱚ ᱢᱤᱫ ᱦᱚᱲ ᱵᱤᱪᱟᱹᱨ ᱛᱮᱫᱚ ᱵᱟᱝ ᱦᱩᱭᱩᱜᱼᱟ, ᱥᱟᱱᱟᱢ ᱦᱚᱲ ᱵᱤᱪᱟᱹᱨ ᱠᱟᱛᱮ ᱵᱚᱱ ᱧᱮᱞ ᱢᱟ, ᱦᱮᱸ ᱥᱮ ᱵᱟᱝ? ᱛᱚ ᱱᱚᱰᱮ ᱫᱚ ᱤᱧ ᱫᱩᱧ ᱢᱮᱱᱟ ᱡᱮ ᱥᱚᱴᱷᱤᱠᱟᱜ ᱜᱮᱠᱤᱱ ᱢᱮᱱᱫᱟ, ᱠᱟᱨᱚᱱ ᱫᱚ ᱦᱩᱭᱩᱜ ᱠᱟᱱᱟ ᱟᱹᱠᱤᱱ ᱡᱟᱦᱟᱸ ᱞᱮᱠᱟ ᱫᱷᱮᱭᱟᱱ ᱛᱚᱯᱚᱥᱭᱟ ᱠᱟᱛᱮ ᱠᱤᱱ ᱧᱟᱢ ᱠᱟᱫᱟ, ᱡᱮ ᱢᱮᱱ ᱫᱟᱹᱠᱤᱱ ᱡᱮ ᱵᱚᱸᱜᱟ ᱵᱩᱨᱩ ᱠᱚ ᱢᱮᱱ ᱟᱠᱟᱫ ᱞᱤᱧᱟᱹ ᱢᱩᱴᱷᱟᱹᱱ ᱟᱠᱚᱨᱮᱱ ᱥᱚᱫᱚᱨ, ᱡᱟᱛᱮ ᱟᱵᱚ ᱢᱟᱹᱱᱢᱤ ᱵᱚᱱ ᱯᱟᱹᱛᱭᱟᱹᱜ ᱢᱟ᱾ ᱛᱚ ᱚᱱᱟ ᱦᱩᱭᱩᱜ ᱠᱟᱱᱟ ᱠᱟᱛᱷᱟ᱾ ᱟᱨ ᱱᱤᱭᱟᱹᱜᱤᱧ ᱢᱮᱱᱟ, ᱥᱟᱱᱟᱢ ᱦᱚᱲ ᱜᱮ ᱛᱩᱱᱠᱷᱤ ᱛᱚᱞᱟᱥ ᱠᱟᱛᱮ ᱵᱚᱱ ᱧᱮᱞ ᱢᱟ, ᱥᱟᱱᱟᱢ ᱦᱚᱲ ᱜᱮ ᱨᱤᱥᱟᱨᱪ ᱠᱟᱛᱮ ᱵᱚᱱ ᱧᱮᱞ ᱢᱟ, ᱡᱮᱫ ᱢᱚᱱᱮ ᱛᱮ ᱵᱟᱝ ᱛᱟᱦᱮᱸ ᱠᱟᱛᱮ ᱱᱤᱡᱮ ᱵᱚᱱ ᱯᱟᱸᱡᱟ ᱨᱮᱱᱟᱜ ᱵᱚᱱ ᱠᱩᱨᱩᱢᱩᱴᱩ ᱢᱟ, ᱵᱟᱲᱟᱭ ᱨᱮᱱᱟᱜ ᱵᱚᱱ ᱠᱩᱨᱩᱢᱩᱴᱩ ᱢᱟ᱾ ᱟᱨ ᱵᱚᱸᱜᱟ ᱵᱩᱨᱩ ᱡᱟᱦᱟᱸᱭ ᱠᱚ ᱟᱬᱜᱚᱱ ᱠᱟᱱᱟ ᱚᱸᱰᱮ, ᱩᱱᱠᱩ ᱴᱷᱮᱱ ᱦᱚᱸ ᱥᱟᱱᱟᱢ ᱞᱮᱠᱟᱱᱟᱜ ᱠᱚᱥᱪᱮᱱ ᱵᱚᱱ ᱫᱚᱦᱚᱭ ᱢᱟ, ᱠᱩᱠᱞᱤ ᱵᱚᱱ ᱫᱚᱦᱚᱭ ᱢᱟ, ᱥᱟᱱᱟᱢ ᱞᱮᱠᱟᱱᱟᱜ ᱠᱩᱠᱞᱤ ᱵᱚᱱ ᱫᱚᱦᱚ ᱫᱟᱲᱮᱭᱟᱜᱼᱟ᱾ ᱱᱟᱭᱠᱮ ᱵᱟᱵᱟ ᱦᱚᱸᱭ ᱢᱮᱱᱟ, ᱥᱟᱱᱟᱢ ᱞᱮᱠᱟᱱᱟᱜ ᱠᱩᱠᱞᱤ ᱵᱚᱱ ᱫᱚᱦᱚ ᱫᱟᱲᱮᱭᱟᱜᱼᱟ, ᱚᱸᱰᱮ ᱪᱟᱞᱟᱣ ᱠᱟᱛᱮ ᱵᱚᱱ ᱠᱩᱠᱞᱤ ᱫᱟᱲᱮᱭᱟᱠᱚᱣᱟ ᱟᱵᱚᱨᱮᱱ ᱵᱚᱸᱜᱟ ᱵᱩᱨᱩ ᱠᱚ᱾ ᱛᱚ ᱟᱵᱚᱨᱮᱱ ᱵᱚᱸᱜᱟ ᱵᱩᱨᱩ ᱠᱟᱱᱟ ᱠᱚ, ᱫᱚ ᱟᱵᱚᱨᱮᱱ ᱵᱚᱸᱜᱟ ᱵᱩᱨᱩ ᱴᱷᱮᱱ ᱪᱮᱫ ᱵᱚᱛᱚᱨ ᱨᱮᱱᱟᱜ ᱪᱮᱫ ᱵᱟᱹᱱᱩᱜᱼᱟ, ᱴᱷᱤᱠ ᱜᱮᱭᱟ᱾ ᱪᱟᱞᱟᱣ ᱠᱟᱛᱮ ᱥᱟᱱᱟᱢ ᱦᱚᱲ ᱵᱚᱱ ᱠᱩᱠᱞᱤ ᱫᱟᱲᱮᱭᱟᱠᱚᱣᱟ᱾ ᱡᱟᱦᱟᱸ ᱛᱤᱱᱟᱹᱜ ᱜᱮ ᱠᱩᱠᱞᱤ ᱡᱟᱜᱟᱜ ᱠᱟᱱᱟ ᱢᱚᱱᱮ ᱚᱱᱛᱚᱨ ᱨᱮ ᱠᱷᱩᱫ ᱠᱷᱩᱫ ᱛᱟᱦᱮᱱ ᱠᱟᱱ ᱛᱟᱵᱚᱱᱟ, ᱥᱟᱱᱟᱢ ᱠᱤᱪᱷᱩ ᱵᱚᱱ ᱠᱞᱤᱭᱟᱨ ᱞᱟᱹᱜᱤᱫ ᱛᱮ ᱚᱸᱰᱮ ᱪᱟᱞᱟᱜ ᱞᱟᱜᱟᱣ ᱵᱚᱱ ᱜᱮᱭᱟ, ᱦᱮᱸ ᱥᱮ ᱵᱟᱝ? ᱚᱱᱟ ᱦᱩᱭᱩᱜ ᱠᱟᱱᱟ ᱠᱟᱛᱷᱟ᱾ ᱪᱚᱞᱚ᱾ ᱥᱟᱶᱛᱮ ᱟᱨᱦᱚᱸ ᱡᱟᱦᱟᱸ ᱠᱟᱛᱷᱟ ᱠᱚᱧ ᱞᱟᱹᱭᱟ, ᱡᱮ ᱱᱚᱰᱮ ᱢᱤᱫᱴᱟᱝ, ᱱᱚᱰᱮ ᱵᱚᱱ ᱧᱮᱞ ᱫᱟᱲᱮᱭᱟᱜ ᱠᱟᱱᱟ ᱠᱟᱹᱯᱤ, ᱡᱟᱦᱟᱸ ᱫᱚ ᱢᱟᱨᱟᱝ ᱵᱩᱨᱩᱣᱟᱜ ᱥᱟᱢᱟᱱᱚᱢ ᱠᱟᱹᱯᱤ, ᱥᱟᱢᱟᱱᱚᱢ ᱠᱟᱹᱯᱤ, ᱚᱱᱟ ᱥᱟᱢᱟᱱᱚᱢ ᱠᱟᱹᱯᱤ ᱨᱮᱱᱟᱜ ᱡᱟᱦᱟᱸ ᱱᱚᱰᱮ ᱪᱤᱛᱟᱹᱨ ᱵᱚᱱ ᱧᱮᱞ ᱫᱟᱲᱮᱭᱟᱜ ᱠᱟᱱᱟ, ᱱᱚᱣᱟ ᱪᱤᱛᱟᱹᱨ ᱨᱮᱱᱟᱜ ᱧᱮᱞ ᱛᱟᱵᱚᱱ ᱯᱮ, ᱪᱮᱫ ᱵᱟᱨ ᱥᱮᱫ ᱰᱤᱡᱟᱭᱤᱱ ᱢᱮᱱᱟᱜᱼᱟ᱾ ᱢᱮᱱᱠᱷᱟᱱ ᱟᱵᱚ ᱡᱩᱫᱤ ᱵᱚᱱ ᱧᱮᱞᱟ ᱡᱮ ᱠᱟᱹᱯᱤ ᱫᱚ ᱡᱟᱦᱮᱨ ᱵᱚᱸᱜᱟ ᱨᱮᱱᱟᱜ, ᱡᱟᱦᱮᱨ ᱵᱩᱴᱟᱹ ᱨᱮᱱᱟᱜ ᱡᱟᱦᱟᱸ ᱠᱟᱹᱯᱤ ᱫᱚ ᱱᱚᱝᱠᱟ ᱰᱤᱡᱟᱭᱤᱱ ᱵᱟᱝ ᱦᱩᱭᱩᱜᱼᱟ᱾ ᱱᱚᱣᱟ ᱥᱤᱢᱯᱮᱞ ᱡᱟᱦᱟᱸ ᱠᱟᱹᱯᱤ ᱠᱟᱱᱟ, ᱟᱵᱚ ᱡᱟᱦᱟᱸ ᱵᱚᱱ ᱠᱟᱹᱯᱤ ᱵᱚᱱ ᱵᱮᱵᱚᱦᱟᱨᱟ ᱮᱢᱱᱤ, ᱚᱱᱟ ᱠᱟᱹᱯᱤ ᱜᱮ ᱡᱟᱦᱟᱸ ᱫᱚ ᱡᱟᱦᱮᱨ ᱵᱩᱴᱟᱹ ᱨᱮᱱᱟᱜ ᱠᱟᱹᱯᱤ ᱫᱚ ᱦᱩᱭᱩᱜᱼᱟ᱾ ᱢᱮᱱᱠᱷᱟᱱ ᱱᱚᱰᱮ ᱡᱟᱦᱟᱸ ᱰᱤᱡᱟᱭᱤᱱ ᱠᱟᱛᱮ ᱠᱚ ᱮᱢᱮᱫ ᱫᱚ ᱱᱚᱣᱟ ᱠᱟᱹᱯᱤ, ᱱᱚᱣᱟ ᱠᱤ ᱡᱟᱦᱮᱨ ᱵᱩᱴᱟᱹ ᱨᱮᱱᱟᱜ ᱠᱟᱱᱟ? ᱱᱚᱣᱟ ᱜᱮ ᱠᱩᱠᱞᱤ ᱦᱤᱡᱩᱜ ᱠᱟᱱᱟ, ᱥᱮ ᱱᱚᱣᱟ ᱜᱮ ᱤᱧ ᱫᱚ ᱛᱮᱦᱮᱧ ᱫᱤᱥᱚᱢ ᱦᱚᱲ ᱛᱟᱞᱟᱨᱤᱧ ᱥᱟᱵ ᱨᱟᱠᱟᱵ ᱮᱫᱟ ᱟᱨ ᱠᱩᱠᱞᱤᱧ ᱫᱚᱦᱚᱭᱮᱫᱟ᱾ ᱛᱚ ᱱᱚᱣᱟ ᱡᱟᱦᱟᱸ ᱠᱩᱠᱞᱤ ᱛᱟᱵᱮᱱ ᱜᱚᱢᱠᱮ, ᱱᱚᱣᱟ ᱫᱚ ᱱᱟᱭᱠᱮ ᱵᱟᱵᱟ ᱦᱤᱥᱟᱹᱵ ᱛᱮᱫᱚ ᱞᱤᱧ ᱢᱮᱱᱟ, ᱛᱚ ᱱᱚᱣᱟ ᱫᱚ, ᱱᱚᱣᱟ ᱰᱤᱡᱟᱭᱤᱱ ᱫᱚ ᱞᱤᱴᱟᱹ ᱜᱚᱸᱥᱟᱭ ᱛᱟᱹᱠᱤᱱᱟᱜ ᱠᱟᱱᱟ᱾ ᱛᱚ ᱱᱚᱣᱟ ᱫᱚ ᱚᱠᱚᱭ ᱦᱚᱸ ᱵᱟᱝᱵᱚᱱ ᱵᱟᱲᱟᱭᱟ ᱟᱡ ᱯᱚᱨᱡᱚᱱᱛᱚ᱾ ᱡᱟᱦᱟᱸᱭ ᱡᱩᱫᱤ ᱵᱚᱱ ᱵᱟᱲᱟᱭ ᱠᱷᱟᱱ ᱫᱚᱵᱚᱱ ᱞᱟᱹᱭ ᱢᱟ ᱡᱮ ᱞᱤᱴᱟᱹ ᱜᱚᱸᱥᱟᱭᱟᱜ ᱡᱟᱦᱟᱸ ᱥᱟᱯᱟᱵ ᱠᱟᱱᱟ, ᱚᱱᱟ ᱫᱚ ᱚᱠᱟ ᱠᱟᱱ ᱛᱟᱭᱟ, ᱡᱟᱦᱟᱸᱭ ᱡᱩᱫᱤ ᱵᱚᱱ ᱞᱟᱹᱭ ᱫᱟᱲᱮᱭᱟᱜ ᱠᱷᱟᱱ ᱫᱚ᱾ ᱛᱚ ᱟᱨᱚ ᱮᱢᱟᱱ ᱮᱢᱟᱱ ᱠᱩᱠᱞᱤ ᱛᱟᱦᱮᱱᱟ, ᱚᱱᱟ ᱠᱚᱨᱮᱱᱟᱜ ᱮᱱᱥᱟᱨ ᱵᱚᱱ ᱡᱩᱫᱤ ᱵᱚᱱ ᱮᱢ ᱫᱟᱲᱮᱭᱟᱜ ᱠᱷᱟᱱ ᱫᱚ, ᱠᱩᱠᱞᱤ ᱫᱚ ᱨᱮᱱᱟᱜ ᱫᱚ ᱢᱩᱪᱟᱹᱫ ᱫᱚ ᱵᱟᱹᱱᱩᱜᱼᱟ, ᱴᱷᱤᱠ ᱜᱮᱭᱟ᱾ ᱟᱹᱞᱤᱧ ᱴᱷᱮᱱ ᱫᱚ ᱠᱩᱠᱞᱤ ᱨᱮᱱᱟᱜ ᱫᱚ ᱢᱩᱪᱟᱹᱫ ᱫᱚ ᱵᱟᱹᱱᱩᱜᱼᱟ᱾ ᱠᱩᱠᱞᱤ ᱫᱚ ᱟᱹᱞᱤᱧ ᱫᱚ ᱛᱚᱢᱟᱢ ᱢᱚᱱᱮ ᱵᱷᱤᱛᱤᱨ ᱫᱚ ᱠᱷᱩᱫ ᱠᱷᱩᱫ ᱢᱮᱱᱟᱜ ᱛᱟᱹᱞᱤᱧᱟ, ᱠᱤᱱᱛᱩ ᱮᱱᱥᱟᱨ ᱮᱢ ᱨᱮᱱ ᱦᱚᱲ ᱵᱟᱹᱱᱩᱜ ᱠᱚᱣᱟ᱾ ᱥᱟᱱᱟᱢ ᱫᱤᱥᱚᱢ ᱦᱚᱲ ᱠᱚ ᱟᱸᱡᱚᱢ ᱛᱟᱵᱚᱱᱟ ᱠᱩᱠᱞᱤ, ᱡᱟᱦᱟᱸ ᱠᱚᱧ ᱠᱩᱠᱞᱤ ᱟᱹᱱᱤᱡᱼᱟ, ᱴᱷᱤᱠ ᱜᱮᱭᱟ᱾ ᱛᱚ ᱚᱱᱟ ᱦᱩᱭᱩᱜ ᱠᱟᱱᱟ ᱠᱟᱛᱷᱟ᱾ ᱛᱮᱦᱮᱧ ᱢᱟᱨᱟᱝ ᱵᱩᱨᱩ ᱦᱚᱸᱭ ᱟᱬᱜᱚ ᱞᱮᱱᱟ ᱟᱨ ᱞᱤᱴᱟᱹ ᱜᱚᱸᱥᱟᱭ ᱟᱬᱜᱚ ᱞᱮᱱᱟ᱾ ᱞᱤᱴᱟᱹ ᱜᱚᱸᱥᱟᱭᱟᱜ ᱥᱟᱯᱟᱵ ᱫᱚ ᱱᱚᱜᱼᱚ ᱱᱚᱝᱠᱟᱱ ᱠᱟᱱ ᱛᱟᱭᱟ, ᱵᱟᱨ ᱫᱷᱟᱨᱮ ᱠᱟᱹᱯᱤ ᱛᱟᱦᱮᱱᱟ᱾ ᱛᱮᱦᱮᱧ ᱞᱤᱴᱟᱹ ᱜᱚᱸᱥᱟᱭ ᱡᱷᱚᱛᱚ ᱦᱚᱲ ᱠᱚ ᱵᱟᱲᱟᱭᱟ, ᱢᱤᱫ ᱵᱚᱸᱜᱟ ᱢᱮᱱᱟᱭ ᱛᱟᱵᱚᱱᱟ, ᱞᱤᱴᱟᱹ ᱜᱚᱸᱥᱟᱭ ᱧᱩᱛᱩᱢ ᱠᱚ ᱟᱸᱡᱚᱢ ᱟᱠᱟᱫ, ᱢᱮᱱᱠᱷᱟᱱ ᱵᱚᱸᱜᱟ ᱵᱩᱨᱩ ᱵᱟᱭ ᱟᱬᱜᱚᱱ ᱠᱷᱟᱱ ᱪᱤᱠᱟᱹᱢ ᱵᱟᱲᱟᱭᱟ ᱚᱠᱚᱭ ᱵᱚᱸᱜᱟ ᱠᱟᱱᱟ ᱞᱤᱴᱟᱹ ᱜᱚᱸᱥᱟᱭ ᱫᱚ? ᱢᱮᱱᱠᱷᱟᱱ ᱡᱟᱦᱮᱨ ᱜᱟᱲ ᱨᱮ ᱟᱬᱜᱚ ᱞᱮᱱᱟ, ᱫᱤᱥᱚᱢ ᱡᱟᱦᱮᱨ ᱜᱟᱲ ᱨᱮ, ᱟᱨ ᱟᱭᱟᱜ ᱥᱟᱯᱟᱵ ᱮ ᱫᱮᱠᱷᱟᱣ ᱦᱚᱴᱚ ᱟᱠᱟᱫᱼᱟ᱾ ᱵᱟᱨ ᱫᱷᱟᱨᱮ ᱠᱟᱹᱯᱤ ᱛᱟᱦᱮᱱᱟ ᱞᱤᱴᱟᱹ ᱜᱚᱸᱥᱟᱭ ᱫᱚ᱾ ᱛᱚ ᱱᱚᱰᱮ ᱠᱟᱹᱯᱤ ᱡᱟᱦᱟᱸ ᱵᱚᱱ ᱧᱮᱞᱮᱫ, ᱛᱚ ᱩᱱ ᱥᱚᱢᱚᱭ ᱡᱚᱠᱷᱚᱱ ᱵᱚᱸᱜᱟ ᱵᱩᱨᱩ ᱟᱬᱜᱚ ᱞᱮᱱᱟ ᱠᱚ, ᱛᱚᱠᱷᱚᱱ ᱛᱚ ᱵᱚᱸᱜᱟ ᱵᱩᱨᱩᱭ ᱢᱮᱱ ᱠᱮᱫᱟ, ᱡᱟᱦᱟᱸ ᱟᱵᱚ ᱞᱤᱴᱟᱹ ᱜᱚᱸᱥᱟᱭ ᱥᱟᱱᱟᱢ ᱦᱚᱲ ᱵᱚᱱ ᱵᱟᱲᱟᱭᱟ, ᱟᱸᱡᱚᱢ ᱟᱠᱟᱫᱮᱭᱟ, ᱟᱸᱡᱚᱢ ᱟᱠᱟᱫ ᱠᱤᱱᱟ ᱵᱚᱱ, ᱡᱟᱦᱟᱸ ᱟᱵᱚᱨᱮᱱ ᱞᱤᱴᱟᱹ ᱜᱚᱸᱥᱟᱭ ᱢᱮᱱᱟᱭ ᱛᱟᱵᱚᱱᱟ, ᱟᱵᱚᱨᱮᱱ ᱵᱚᱸᱜᱟ ᱵᱩᱨᱩ, ᱡᱟᱦᱟᱸ ᱫᱟᱲᱮᱭᱟᱱ ᱵᱚᱸᱜᱟ ᱵᱩᱨᱩ ᱠᱟᱱᱟᱭ, ᱩᱱᱠᱤᱱᱟᱜ ᱡᱟᱦᱟᱸ ᱥᱟᱯᱟᱵ ᱠᱟᱱᱟ, ᱚᱱᱟ ᱫᱚ ᱵᱟᱝᱵᱚᱱ ᱵᱟᱲᱟᱭ ᱛᱟᱦᱮᱸᱫ, ᱚᱠᱚᱭ ᱦᱚᱸ ᱵᱟᱝᱵᱚᱱ ᱵᱟᱲᱟᱭᱟ ᱟᱡ ᱯᱚᱨᱡᱚᱱᱛᱚ, ᱦᱮᱸ ᱥᱮ ᱵᱟᱝ? ᱛᱚ ᱚᱸᱰᱮ ᱟᱹᱠᱤᱱ ᱠᱤᱱ ᱢᱮᱱᱫᱟ ᱡᱮ ᱱᱚᱣᱟ ᱫᱚ ᱟᱹᱠᱤᱱᱟᱜ ᱥᱟᱯᱟᱵ ᱠᱟᱱᱟ, ᱡᱟᱦᱟᱸ ᱵᱟᱨ ᱫᱷᱟᱨᱮ ᱡᱷᱟᱞ ᱡᱷᱟᱞ ᱠᱟᱹᱯᱤ ᱵᱟᱨ ᱫᱷᱟᱨᱮ ᱜᱮ ᱢᱮᱱᱟᱜᱼᱟ᱾ ᱛᱚ ᱱᱚᱣᱟ ᱫᱚ ᱱᱚᱛᱩᱱ ᱟᱸᱡᱚᱢᱚᱜ ᱠᱟᱱᱟ ᱥᱮ ᱯᱳᱭᱞᱳ ᱟᱸᱡᱚᱢᱚᱜ ᱠᱟᱱᱟ, ᱛᱚ ᱚᱱᱟ ᱠᱷᱟᱹᱛᱤᱨ ᱠᱟᱹᱴᱤᱡ ᱥᱟᱱᱟᱢ ᱦᱚᱲᱟᱜ ᱫᱚ ᱮᱠᱥᱮᱯᱴ ᱛᱮ ᱠᱟᱹᱴᱤᱡ ᱥᱚᱢᱚᱭ ᱞᱟᱜᱟᱣ ᱵᱚᱱᱟ, ᱠᱤᱱᱛᱩ ᱱᱚᱣᱟ ᱱᱤᱭᱮ ᱦᱚᱸ ᱛᱩᱱᱠᱷᱤ ᱛᱚᱞᱟᱥ ᱦᱟᱛᱟᱣ ᱞᱟᱹᱠᱛᱤ ᱠᱟᱱᱟ, ᱛᱤᱱᱟᱹᱜ ᱴᱟ ᱡᱚᱛᱷᱟᱛᱟ ᱥᱮ ᱛᱤᱱᱟᱹᱜ ᱴᱟ ᱥᱚᱴᱷᱤᱠᱟ, ᱦᱮᱸ ᱥᱮ ᱵᱟᱝ? ᱛᱚ ᱱᱚᱰᱮ ᱦᱚᱸ ᱞᱟᱹᱭ ᱫᱚ ᱩᱪᱤᱛ, ᱰᱟᱭᱨᱮᱠᱴ ᱫᱚ ᱞᱟᱹᱭ ᱫᱚ ᱩᱪᱤᱛ ᱫᱚ ᱵᱟᱝ ᱠᱟᱱᱟ ᱡᱮ ᱱᱚᱣᱟ ᱫᱚ ᱥᱚᱴᱷᱤᱠᱟᱜ ᱫᱚ ᱵᱟᱝ ᱠᱟᱱᱟ, ᱵᱟᱹᱲᱤᱡᱟᱜ ᱥᱮᱫ ᱪᱟᱞᱟᱜ ᱠᱟᱱᱟ᱾ ᱠᱤᱱᱛᱩ ᱱᱤᱭᱟᱹ ᱥᱤᱪᱩᱭᱮᱥᱚᱱ ᱨᱮ ᱥᱟᱱᱟᱢ ᱠᱤᱪᱷᱩ ᱜᱮ ᱵᱟᱲᱟᱭ ᱨᱮᱱᱟᱜ ᱵᱚᱱ ᱠᱩᱨᱩᱢᱩᱴᱩ ᱵᱚᱱ, ᱵᱷᱟᱞᱮᱭᱟᱜ ᱵᱚᱱ ᱧᱮᱞ ᱢᱟ, ᱵᱟᱹᱲᱤᱡᱟᱜ ᱵᱚᱱ ᱧᱮᱞ ᱢᱟ, ᱵᱟᱱᱟᱨ ᱢᱤᱫ ᱠᱟᱛᱮᱫ ᱵᱚᱱ ᱧᱮᱞ ᱢᱟ ᱚᱠᱟᱴᱟᱜ ᱥᱚᱴᱷᱤᱠᱟᱜ ᱦᱩᱭ ᱫᱟᱲᱮᱭᱟᱜᱼᱟ᱾ ᱱᱚᱣᱟ ᱜᱮ ᱤᱧ ᱫᱩᱧ ᱢᱮᱱᱟ, ᱥᱟᱱᱟᱢ ᱫᱤᱥᱚᱢ ᱦᱚᱲ ᱠᱚ, ᱥᱟᱱᱟᱢ ᱫᱤᱥᱚᱢ ᱦᱚᱲ ᱠᱚ ᱟᱵᱚ ᱦᱚᱸ ᱨᱤᱥᱟᱨᱪ ᱠᱟᱛᱮ ᱵᱚᱱ ᱧᱮᱞ ᱢᱟ, ᱯᱟᱸᱡᱟ ᱠᱟᱛᱮ ᱵᱚᱱ ᱧᱮᱞ ᱢᱟ᱾ ᱦᱚᱲᱟᱜ ᱠᱟᱛᱷᱟ ᱫᱚ ᱵᱟᱝᱵᱚᱱ ᱪᱟᱞᱟᱜ ᱢᱟ, ᱥᱟᱱᱟᱢ ᱦᱚᱲ ᱱᱤᱡᱮ ᱵᱚᱱ ᱵᱩᱡᱽ ᱠᱟᱛᱮ ᱵᱚᱱ ᱠᱚᱨᱟᱣᱟ, ᱴᱷᱤᱠ ᱜᱮᱭᱟ? ᱪᱚᱞᱚ᱾ ᱡᱟᱦᱟᱸᱭ ᱠᱚ ᱥᱟᱫᱚᱢ ᱪᱟᱛᱚᱢ ᱠᱚᱠᱚ ᱦᱮᱡ ᱟᱠᱟᱱᱟ, ᱩᱱᱠᱩ ᱥᱟᱫᱚᱢ ᱪᱟᱛᱚᱢ ᱡᱟᱦᱟᱸᱭ ᱦᱮᱡ ᱟᱠᱟᱱᱟ, ᱱᱚᱰᱮ ᱟᱵᱚ ᱵᱚᱱ ᱵᱟᱲᱟᱭᱟ ᱡᱟᱦᱟᱸᱭ ᱫᱤᱥᱚᱢ ᱱᱟᱭᱠᱮ ᱢᱮᱱᱛᱮ ᱥᱮ ᱢᱟᱨᱟᱝ ᱱᱟᱭᱠᱮ ᱢᱮᱱᱛᱮ ᱟᱡ ᱮ ᱫᱟᱹᱵᱤᱜᱼᱟ, ᱩᱱᱤ ᱦᱚᱸ ᱱᱚᱰᱮ ᱟᱡ ᱥᱟᱫᱚᱢ ᱪᱟᱛᱚᱢ ᱨᱩᱯ ᱛᱮ ᱦᱮᱡ ᱟᱠᱟᱱᱟ᱾ ᱥᱟᱫᱚᱢ ᱪᱟᱛᱚᱢ ᱢᱮᱱᱮᱫ ᱡᱟᱦᱟᱸᱭ ᱨᱩᱢ ᱟᱠᱟᱱᱟᱭ, ᱡᱟᱦᱟᱸᱭ ᱠᱚ ᱱᱟᱭᱠᱮ ᱠᱟᱱᱟ ᱠᱚ, ᱩᱱᱠᱩ ᱠᱚ ᱨᱩᱢᱩᱜ ᱟᱠᱚ ᱠᱤ? ᱡᱩᱫᱤ ᱩᱱᱤ ᱨᱩᱢᱩᱜ ᱠᱟᱱᱟᱭ, ᱮᱱᱠᱷᱟᱱ ᱛᱟᱦᱞᱮ ᱩᱱᱠᱩ ᱵᱚᱸᱜᱟ ᱵᱩᱨᱩ ᱫᱚ ᱡᱮ ᱥᱟᱫᱚᱢ ᱪᱟᱛᱚᱢ ᱟᱨ ᱠᱚᱫᱚ ᱚᱠᱚᱭᱮ ᱥᱟᱢᱴᱟᱣ ᱠᱚᱣᱟ? ᱠᱟᱛᱷᱟ ᱱᱚᱣᱟ ᱠᱟᱱᱟ᱾ ᱢᱮᱱᱠᱷᱟᱱ ᱡᱟᱭᱜᱟ ᱨᱮᱜᱮ ᱱᱟᱭᱠᱮᱭᱟᱜ ᱦᱚᱲᱢᱚ ᱨᱮᱦᱚᱸ ᱥᱟᱫᱚᱢ ᱪᱟᱛᱚᱢ ᱠᱚ ᱦᱤᱡᱩᱜᱼᱟ, ᱵᱟᱝ ᱫᱚ ᱵᱟᱝ ᱠᱟᱱᱟ, ᱢᱮᱱᱠᱷᱟᱱ ᱵᱚᱸᱜᱟ ᱵᱩᱨᱩ ᱚᱠᱛᱚ ᱫᱚ ᱩᱱᱠᱩ ᱠᱚ ᱛᱚᱞᱚᱜᱼᱟ᱾ ᱤᱧ ᱡᱟᱦᱟᱸᱧ ᱧᱮᱞ ᱠᱟᱫᱟ, ᱤᱧ ᱡᱟᱦᱟᱸ ᱟᱞᱮ ᱥᱮᱫ ᱡᱟᱦᱟᱸ ᱞᱮᱠᱟ ᱦᱩᱭᱩᱜᱼᱟ, ᱟᱞᱮ ᱟᱹᱛᱩ ᱚᱲᱟᱜ ᱠᱚᱨᱮ ᱡᱟᱦᱟᱸ ᱞᱮᱠᱟ ᱦᱩᱭᱩᱜᱼᱟ, ᱥᱮ ᱟᱞᱮ ᱥᱩᱨ ᱥᱩᱯᱩᱨ ᱠᱚᱨᱮ ᱡᱟᱦᱟᱸ ᱠᱚᱨᱮ ᱵᱚᱸᱜᱟ ᱵᱩᱨᱩ ᱠᱚᱨᱮ ᱡᱟᱦᱟᱸ ᱞᱮᱠᱟ ᱧᱮᱞ ᱦᱩᱭ ᱠᱟᱱᱟ, ᱡᱮ ᱩᱱᱠᱩ ᱫᱚ ᱟᱠᱚ ᱠᱚ ᱛᱚᱞᱚᱜᱼᱟ᱾ ᱛᱚᱞ ᱞᱮᱱᱠᱷᱟᱱ ᱜᱮ ᱟᱡ ᱨᱮᱱ ᱡᱟᱦᱟᱸ ᱥᱟᱫᱚᱢ ᱪᱟᱛᱚᱢ ᱩᱱᱠᱩ ᱵᱟᱠᱚ ᱦᱤᱡᱩᱜᱼᱟ, ᱥᱮ ᱟᱡᱟᱜ ᱦᱚᱲᱢᱚ ᱨᱮ ᱵᱟᱠᱚ ᱦᱤᱡᱩᱜᱼᱟ, ᱟᱨ ᱵᱚᱸᱜᱟ ᱵᱩᱨᱩ ᱱᱟᱭᱛᱮ ᱱᱟᱯᱟᱭ ᱛᱮ ᱯᱟᱨᱚᱢᱟᱭ᱾ ᱡᱩᱫᱤ ᱡᱟᱦᱟᱸᱭ ᱠᱚ ᱞᱟᱹᱭᱟ ᱡᱮ ᱥᱟᱱᱛᱟᱲ ᱥᱟᱶᱛᱟ ᱨᱮᱱᱟᱜ ᱠᱟᱱᱟ, ᱮᱱᱠᱷᱟᱱ ᱱᱚᱣᱟ ᱟᱵᱚᱣᱟᱜ ᱥᱟᱱᱛᱟᱲ ᱥᱟᱶᱛᱟ ᱮᱴᱟᱜ ᱥᱮᱫ ᱢᱚᱦᱰᱟᱜ ᱠᱟᱱ ᱞᱮᱠᱟ ᱤᱧᱤᱧ ᱟᱹᱭᱠᱟᱹᱣ ᱮᱫᱟ, ᱟᱨ ᱚᱱᱟᱜᱮ ᱫᱤᱥᱚᱢ ᱦᱚᱲ ᱴᱷᱮᱱᱤᱧ ᱥᱚᱫᱚᱨ ᱮᱫᱟ᱾ ᱱᱟᱭᱠᱮ ᱫᱚ ᱛᱤᱥ ᱦᱚᱸ ᱵᱟᱠᱚ ᱨᱩᱢᱩᱜᱼᱟ᱾ ᱟᱢᱮᱢ ᱵᱟᱲᱟᱭᱟ, ᱥᱮᱫᱟᱭ ᱡᱚᱠᱷᱚᱱ ᱡᱟᱦᱮᱨ ᱜᱟᱲ ᱠᱚ ᱵᱮᱨᱮᱫ ᱜᱮᱭᱟ, ᱢᱟᱹᱡᱷᱤ ᱱᱟᱭᱠᱮ ᱚᱠᱟ ᱞᱮᱠᱟ ᱛᱮᱠᱚ ᱥᱟᱵ ᱠᱮᱠᱚᱣᱟ? ᱵᱟᱢ ᱵᱟᱲᱟᱭᱟ᱾ ᱵᱚᱸᱜᱟ ᱵᱩᱨᱩ ᱜᱮ ᱵᱚᱸᱜᱟ ᱫᱤᱥᱚᱢ ᱠᱷᱚᱱᱟᱜ ᱟᱬᱜᱚ ᱠᱟᱛᱮ ᱡᱚᱠᱷᱚᱱ ᱠᱚ ᱨᱩᱢ ᱰᱟᱠᱟᱣ ᱠᱚᱣᱟ, ᱨᱩᱢ ᱰᱟᱠᱟᱣ ᱨᱮᱦᱚᱸ ᱵᱷᱟᱜᱮ ᱫᱤᱠ ᱢᱮᱱᱟᱜᱼᱟ, ᱡᱟᱦᱟᱸ ᱚᱱᱟ ᱟᱵᱚ ᱵᱟᱵᱚᱱ ᱵᱟᱲᱟᱭᱟ᱾ ᱛᱮᱦᱮᱧ ᱚᱡᱷᱟ ᱠᱚᱴᱷᱮᱱ ᱵᱚᱱ ᱨᱩᱢ ᱰᱟᱠᱟᱣ ᱦᱚᱪᱚᱭᱮᱫᱼᱟ᱾ ᱚᱡᱷᱟ ᱢᱟ ᱚᱡᱷᱟ ᱢᱟᱹᱱᱢᱤᱭᱟᱜ ᱵᱟᱹᱲᱤᱡ ᱜᱮ ᱠᱷᱚᱡᱟᱭ, ᱥᱟᱱᱛᱟᱲ ᱥᱚᱢᱟᱡᱽ ᱨᱮᱭᱟᱜ ᱵᱟᱹᱲᱤᱡ ᱜᱮ ᱠᱷᱚᱡᱟᱭ, ᱟᱨ ᱵᱟᱹᱲᱤᱡ ᱵᱚᱸᱜᱟ ᱵᱩᱨᱩ ᱢᱟᱭᱟᱢ ᱮᱢ ᱠᱟᱛᱮ ᱵᱚ ᱫᱚᱦᱚ ᱟᱠᱟᱫᱮᱭᱟ᱾ ᱩᱱᱤ ᱚᱡᱷᱟ ᱴᱷᱮᱱ ᱟᱵᱚ ᱵᱚᱱ ᱠᱷᱚᱡᱚᱜ ᱠᱟᱱᱟ, ᱟᱨ ᱩᱱᱤ ᱚᱡᱷᱟ ᱵᱚᱡᱷᱟᱭ ᱞᱟᱫᱮᱭᱟᱵᱚᱱ ᱠᱟᱱᱟᱭ᱾ ᱛᱮᱦᱮᱧ ᱚᱱᱠᱟ ᱫᱚ ᱵᱟᱝᱟ, ᱡᱟᱦᱟᱸ ᱥᱚᱴᱷᱤᱠ ᱡᱟᱦᱟᱸ ᱨᱩᱢ ᱰᱟᱠᱟᱣ ᱦᱚᱸ ᱢᱮᱱᱟᱜᱼᱟ, ᱵᱟᱹᱲᱤᱡ ᱫᱤᱠ ᱚᱡᱷᱟ ᱡᱟᱦᱟᱸ ᱵᱟᱹᱲᱤᱡ ᱵᱷᱟᱵᱽ ᱛᱮᱠᱚ ᱨᱩᱢ ᱰᱟᱠᱟᱣ ᱦᱚᱪᱚ ᱠᱚᱣᱟ, ᱟᱡ ᱮ ᱜᱚᱴᱟ ᱩᱴᱷᱟᱹᱣ ᱠᱮᱭᱟ ᱡᱟᱦᱟᱸ ᱞᱮᱠᱟᱛᱮ ᱦᱟᱢᱟᱱ ᱛᱟᱦᱟᱢᱟᱱ ᱛᱟᱦᱟᱸ ᱡᱟᱦᱮᱨ ᱛᱷᱟᱱᱮ ᱵᱮᱱᱟᱣ ᱵᱮᱨᱮᱫ ᱫᱟᱠᱚ ᱚᱡᱷᱟ ᱴᱚᱡᱷᱟ ᱠᱚ᱾ ᱢᱮᱱᱠᱷᱟᱱ ᱥᱚᱴᱷᱤᱠᱟᱜ ᱦᱚᱸ ᱢᱮᱱᱟᱜᱼᱟ᱾ ᱥᱚᱴᱷᱤᱠ ᱫᱚ ᱡᱟᱦᱟᱸ ᱠᱟᱱᱟ, ᱯᱮ ᱢᱟᱦᱟ ᱟᱢ ᱥᱚ ᱥᱤᱬᱤᱡ ᱵᱟᱢ ᱡᱚᱢᱟ, ᱯᱩᱱ ᱢᱟᱦᱟ ᱨᱮ ᱩᱢ ᱱᱟᱲᱠᱟ ᱯᱷᱟᱨᱪᱟᱜ ᱟᱢ, ᱛᱟᱨᱯᱚᱨᱮ ᱵᱚᱸᱜᱟ ᱵᱩᱨᱩ ᱠᱚᱢ ᱨᱩᱢ ᱰᱟᱠᱟᱣ ᱠᱟᱛᱮ ᱡᱚᱦᱟᱨ ᱱᱮᱦᱚᱨ ᱵᱟᱠᱷᱮᱲ ᱠᱟᱛᱮ ᱩᱱᱠᱩᱢ ᱟᱬᱜᱚ ᱠᱚᱣᱟ᱾ ᱟᱬᱜᱚ ᱠᱟᱛᱮ ᱱᱟᱭᱠᱮ, ᱢᱟᱹᱡᱷᱤ ᱱᱟᱭᱠᱮ ᱡᱟᱦᱟᱸᱭ ᱥᱚᱛᱮ ᱛᱟᱦᱮᱱᱟ, ᱥᱚᱛᱮᱭ ᱛᱟᱦᱮᱱᱟ, ᱚᱱᱠᱟᱱ ᱦᱚᱲ ᱜᱮᱠᱚ ᱥᱟᱵ ᱠᱚᱣᱟ ᱵᱚᱸᱜᱟ ᱵᱩᱨᱩ᱾ ᱟᱨ ᱵᱚᱸᱜᱟ ᱵᱩᱨᱩ ᱟᱬᱜᱚ ᱠᱟᱛᱮ ᱢᱟᱹᱡᱷᱤ ᱜᱚᱰᱮᱛ ᱠᱚ ᱥᱟᱵ ᱠᱚᱣᱟ᱾ ᱟᱨ ᱡᱟᱦᱟᱸᱭ ᱢᱟᱹᱡᱷᱤ ᱜᱚᱰᱮᱛ ᱱᱟᱭᱠᱮ ᱠᱚ ᱥᱚᱛᱮ ᱠᱚ ᱛᱟᱦᱮᱱᱟ, ᱥᱚᱛ ᱠᱚ ᱛᱟᱦᱮᱱᱟ, ᱵᱚᱸᱜᱟ ᱵᱩᱨᱩ ᱟᱡ ᱮ ᱠᱷᱚᱡᱚᱜᱼᱟ, ᱩᱱᱠᱩ ᱠᱚ ᱰᱤᱥᱟᱭᱤᱰᱟ, ᱩᱱᱠᱩ ᱠᱚ ᱜᱚᱴᱟᱭᱟ ᱚᱠᱚᱭᱟᱜ ᱦᱚᱲᱢᱚ ᱯᱩᱨᱟᱹᱯᱩᱨᱤ ᱥᱚᱛᱮ ᱛᱟᱦᱮᱱᱟ, ᱥᱚᱛ ᱛᱟᱦᱮᱱᱟ, ᱚᱱᱠᱟᱱ ᱥᱚᱛ ᱱᱟᱭᱠᱮ ᱢᱟᱹᱡᱷᱤᱭᱟᱜ ᱥᱮ ᱢᱟᱹᱡᱷᱤ ᱦᱚᱯᱚᱱ ᱠᱚᱣᱟᱜ ᱦᱚᱲᱢᱚ ᱨᱮᱜᱮ ᱩᱱᱤ ᱦᱤᱡᱩᱜ ᱟᱭ, ᱵᱚᱞᱚᱜ ᱟᱭ, ᱛᱟᱨᱯᱚᱨᱮ ᱵᱚᱸᱜᱟ ᱵᱩᱨᱩ ᱠᱟᱹᱢᱤ ᱠᱟᱛᱷᱟ ᱠᱚ ᱞᱟᱹᱭ ᱟᱠᱚᱣᱟ᱾ ᱱᱚᱣᱟ ᱠᱟᱱᱟ ᱥᱚᱴᱷᱤᱠ ᱫᱤᱠ᱾ ᱡᱩᱫᱤ ᱱᱟᱭᱠᱮ ᱦᱚᱲᱢᱚ ᱠᱚ ᱠᱩᱥᱤᱭᱟᱜ ᱠᱟᱱᱟ, ᱵᱚᱸᱜᱟ ᱵᱩᱨᱩ ᱱᱟᱭᱠᱮ ᱦᱚᱲᱢᱚ ᱨᱮ ᱦᱤᱡᱩᱜ ᱟᱭ, ᱦᱮᱡ ᱠᱟᱛᱮ ᱩᱱᱤ ᱱᱟᱭᱠᱮ ᱦᱚᱲᱢᱚ ᱨᱮ ᱦᱮᱡ ᱠᱟᱛᱮ ᱞᱤᱴᱟᱹ ᱜᱚᱸᱥᱟᱭ ᱥᱮ ᱢᱟᱨᱟᱝ ᱵᱩᱨᱩ ᱡᱟᱦᱟᱸᱭ ᱜᱮ ᱦᱤᱡᱩᱜ ᱟᱭ, ᱦᱮᱡ ᱠᱟᱛᱮ ᱟᱨ ᱢᱤᱫᱴᱟᱝ ᱱᱟᱭᱠᱮᱭ ᱥᱟᱵᱮᱭᱟ, ᱥᱟᱵ ᱠᱟᱛᱮ ᱩᱱᱤ ᱵᱚᱸᱜᱟ ᱵᱩᱨᱩ ᱦᱚᱪᱚᱭᱮᱭᱟ, ᱩᱱᱤ ᱵᱚᱸᱜᱟ ᱵᱩᱨᱩ ᱠᱟᱹᱢᱤ ᱠᱟᱛᱷᱟᱭ ᱞᱟᱹᱭᱟᱭᱟ, ᱞᱟᱹᱭ ᱠᱟᱛᱮ ᱚᱱᱟ ᱦᱚᱲᱢᱚᱭ ᱟᱲᱟᱜᱟ, ᱟᱫᱚ ᱢᱤᱫ ᱛᱮᱠᱚ ᱡᱚᱦᱟᱨ ᱱᱮᱦᱚᱨ ᱵᱟᱠᱷᱮᱲᱚᱜᱼᱟ᱾ ᱱᱚᱣᱟ ᱜᱮ ᱥᱚᱴᱷᱤᱠ ᱠᱟᱱᱟ, ᱠᱟᱨᱚᱱ ᱥᱚᱴᱷᱤᱠ ᱟᱵᱚ ᱫᱚ ᱵᱟᱠᱚ ᱵᱟᱲᱟᱭᱟ᱾ ᱱᱚᱰᱮ ᱫᱚ ᱜᱚᱢᱠᱮᱧ ᱞᱟᱹᱭᱟ, ᱤᱧᱟᱹᱜ ᱩᱭᱦᱟᱹᱨ ᱛᱮᱫᱚ, ᱟᱵᱮᱱᱟᱜ ᱩᱭᱦᱟᱹᱨ ᱛᱮᱫᱚ ᱟᱵᱮᱱ ᱫᱚ ᱴᱷᱤᱠ ᱜᱮᱵᱮᱱ ᱞᱟᱹᱭᱫᱟ, ᱠᱤᱱᱛᱩ ᱟᱹᱞᱤᱧᱟᱜ ᱩᱭᱦᱟᱹᱨ ᱛᱮᱞᱤᱧ ᱢᱮᱱᱟ, ᱱᱤᱭᱟᱹ ᱥᱤᱪᱩᱭᱮᱥᱚᱱ ᱨᱮ ᱟᱹᱞᱤᱧ ᱫᱚᱞᱤᱧ ᱢᱚᱱᱮᱭᱟ ᱡᱮ ᱥᱚᱴᱷᱤᱠᱟᱜ ᱜᱮ ᱩᱫᱩᱜᱚᱜ ᱠᱟᱱᱟ᱾ ᱥᱟᱱᱟᱢ ᱦᱚᱲ ᱢᱟᱱᱮ ᱱᱩᱠᱩ ᱥᱳᱥᱟᱞ ᱢᱤᱰᱤᱭᱟ ᱨᱮᱠᱚ ᱥᱚᱫᱚᱨᱮᱫ ᱛᱟᱵᱚᱱᱟ, ᱚᱱᱠᱟ ᱜᱮ ᱟᱨᱚ ᱡᱟᱦᱟᱸᱭ ᱠᱚ ᱢᱮᱱᱟᱜ ᱯᱮ ᱛᱟᱵᱚᱱᱟ, ᱩᱱᱠᱩ ᱥᱚᱫᱚᱨ ᱛᱟᱵᱚᱱ ᱯᱮ᱾ ᱚᱱᱟ ᱵᱤᱪᱟᱹᱨ ᱞᱟᱹᱜᱤᱫ ᱫᱚ ᱫᱤᱥᱚᱢ ᱦᱚᱲ ᱢᱮᱱᱟᱜ ᱠᱚᱣᱟ᱾ ᱛᱚ ᱟᱹᱞᱤᱧᱟᱜ ᱦᱤᱥᱟᱹᱵ ᱛᱮᱫᱚ ᱱᱚᱣᱟ ᱫᱚ ᱥᱚᱴᱷᱤᱠ ᱜᱮᱭᱟ᱾ ᱦᱮᱸ ᱥᱮ ᱵᱟᱝ? ᱛᱚ ᱯᱳᱭᱞᱳ ᱵᱚᱱ ᱟᱸᱡᱚᱢ ᱮᱫᱟ, ᱛᱚ ᱱᱚᱣᱟ ᱠᱷᱟᱹᱛᱤᱨ ᱠᱟᱹᱴᱤᱡ ᱯᱳᱭᱞᱳ ᱫᱚ ᱠᱟᱹᱴᱤᱡ ᱮᱠᱥᱮᱯᱴ ᱛᱮ ᱠᱟᱹᱴᱤᱡ ᱥᱚᱢᱚᱭ ᱞᱟᱜᱟᱣ ᱵᱚᱱᱟ᱾ ᱥᱟᱹᱨᱤ ᱥᱚᱴᱷᱤᱠᱟᱜ ᱠᱟᱱᱟ ᱥᱮ ᱵᱟᱝ ᱠᱟᱱᱟ, ᱚᱱᱟ ᱵᱟᱲᱟᱭ ᱞᱟᱜᱟᱣ ᱵᱚᱱᱟ᱾ ᱚᱱᱟᱨᱮ ᱟᱹᱰᱤ ᱠᱩᱠᱞᱤ ᱨᱮᱱᱟᱜ ᱮᱱᱥᱟᱨ ᱡᱩᱫᱤ ᱵᱚᱱ ᱧᱟᱢᱟ, ᱮᱸᱰᱮᱠᱷᱟᱱ ᱫᱚᱵᱚᱱ ᱯᱟᱹᱛᱭᱟᱹᱜ ᱜᱮᱭᱟ, ᱦᱮᱸ ᱥᱮ ᱵᱟᱝ? ᱛᱚ ᱯᱟᱹᱛᱭᱟᱹᱣ ᱨᱮᱱᱟᱜ ᱢᱟ ᱥᱟᱱᱟᱢ ᱦᱚᱲ ᱵᱚᱱ ᱵᱟᱲᱟᱭᱟ ᱡᱮ ᱴᱮᱵᱞᱮᱴ ᱫᱚ ᱵᱟᱹᱱᱩᱜᱼᱟ, ᱥᱮ ᱚᱱᱠᱟ ᱞᱮᱠᱟᱱᱟᱜ ᱥᱤᱨᱟᱯ ᱫᱚ ᱵᱟᱹᱱᱩᱜᱼᱟ ᱡᱮ ᱥᱤᱨᱟᱯ ᱤᱧ ᱧᱩ ᱠᱮᱫᱟ ᱥᱮ ᱴᱮᱵᱞᱮᱴ ᱤᱧ ᱡᱚᱢ ᱠᱮᱫᱟ, ᱠᱷᱟᱪᱮ ᱯᱟᱹᱛᱭᱟᱹᱣ ᱵᱟᱹᱲᱛᱤ ᱜᱚᱫ ᱮᱱ ᱛᱤᱧᱟ, ᱚᱱᱠᱟ ᱞᱮᱠᱟ ᱫᱚ ᱵᱟᱝ ᱠᱟᱱᱟ᱾ ᱛᱚ ᱱᱤᱡᱮ ᱦᱚᱸ ᱯᱟᱸᱡᱟᱭᱟᱵᱚᱱ, ᱨᱤᱥᱟᱨᱪᱟᱵᱚᱱ, ᱵᱟᱲᱟᱭ ᱨᱮᱱᱟᱜ ᱵᱚᱱ ᱠᱩᱨᱩᱢᱩᱴᱩᱭᱟ, ᱛᱚᱵᱮᱱᱟ ᱚᱱᱟ ᱨᱮᱱᱟᱜ ᱯᱟᱹᱛᱭᱟᱹᱣ ᱦᱩᱭᱩᱜ ᱛᱟᱵᱚᱱᱟ᱾ ᱧᱮᱞᱟᱵᱚᱱ, ᱵᱟᱲᱟᱭᱟᱵᱚᱱ, ᱦᱮᱸ ᱥᱮ ᱵᱟᱝ? ᱟᱸᱡᱚᱢᱟᱵᱚᱱ, ᱛᱚᱵᱮᱱᱟ ᱯᱟᱹᱛᱭᱟᱹᱣ ᱦᱩᱭᱩᱜᱼᱟ᱾ ᱴᱷᱤᱠ ᱜᱮᱭᱟ, ᱚᱱᱟ ᱦᱩᱭᱩᱜ ᱠᱟᱱᱟ ᱠᱟᱛᱷᱟ᱾ ᱪᱚᱞᱚ, ᱛᱚ ᱱᱟᱭᱠᱮ ᱵᱟᱵᱟ ᱢᱤᱫᱴᱮᱡ ᱠᱟᱛᱷᱟᱭ ᱞᱟᱹᱭᱟ ᱡᱮ, ᱢᱮᱱᱟᱭ ᱡᱮ ᱵᱚᱸᱜᱟ ᱵᱩᱨᱩ ᱟᱵᱚ ᱠᱚ ᱩᱢᱩᱞ ᱠᱟᱵᱚᱱᱟ, ᱥᱚᱵ ᱥᱚᱢᱚᱭ ᱠᱚ ᱩᱢᱩᱞ ᱠᱟᱛᱮ ᱠᱚ ᱫᱚᱦᱚ ᱠᱟᱵᱚᱱᱟ, ᱠᱤᱱᱛᱩ ᱟᱵᱚ ᱡᱩᱫᱤ ᱵᱚᱸᱜᱟ ᱵᱩᱨᱩ ᱵᱟᱝᱵᱚᱱ ᱫᱮᱵᱟ ᱥᱮᱵᱟ ᱠᱚᱣᱟ, ᱦᱮᱸ ᱥᱮ ᱵᱟᱝ? ᱟᱵᱚ ᱡᱩᱫᱤ ᱵᱟᱝᱵᱚᱱ ᱫᱮᱵᱟ ᱥᱮᱵᱟ ᱠᱚᱣᱟ ᱵᱚᱸᱜᱟ ᱵᱩᱨᱩ, ᱮᱸᱰᱮᱠᱷᱟᱱ ᱫᱚ ᱡᱮᱣᱮᱫ ᱛᱮ ᱵᱟᱹᱲᱤᱡ ᱵᱚᱸᱜᱟ ᱥᱮ ᱵᱤᱧ ᱠᱤᱫᱤᱧ ᱠᱚ ᱡᱚᱢ ᱜᱚᱡ ᱵᱚᱱᱟ ᱡᱮᱣᱮᱫ ᱛᱮ᱾ ᱛᱚ ᱱᱚᱣᱟ ᱛᱤᱱᱟᱹᱜ ᱥᱟᱹᱨᱤᱭᱟ ᱛᱤᱱᱟᱹᱜ ᱮᱲᱮᱭᱟ, ᱚᱱᱟ ᱫᱚ ᱥᱟᱱᱟᱢ ᱫᱤᱥᱚᱢ ᱦᱚᱲ ᱜᱮ ᱵᱩᱡᱽ ᱨᱮᱱᱟᱜ ᱠᱩᱨᱩᱢᱩᱴᱩᱭ ᱛᱟᱵᱚᱱ ᱯᱮ᱾ ᱛᱚ ᱟᱵᱚᱨᱮᱱ ᱵᱚᱸᱜᱟ ᱵᱩᱨᱩ ᱫᱚᱠᱚ ᱱᱟᱯᱟᱭ ᱠᱟᱱᱟ, ᱠᱤᱱᱛᱩ ᱩᱱᱠᱩ ᱡᱩᱫᱤ ᱟᱵᱚᱣᱟᱜ ᱩᱢᱩᱞ ᱠᱷᱚᱱ, ᱢᱟᱱᱮ ᱟᱠᱚᱣᱟᱜ ᱩᱢᱩᱞ ᱠᱷᱚᱱ ᱟᱵᱚ ᱵᱚᱱ ᱥᱟᱦᱟᱜᱼᱟ, ᱟᱠᱚ ᱫᱚ ᱵᱟᱝ ᱠᱚ ᱥᱟᱦᱟᱜᱼᱟ, ᱠᱤᱱᱛᱩ ᱟᱵᱚ ᱵᱚᱱ ᱥᱟᱦᱟᱜᱼᱟ, ᱠᱤᱱᱛᱩ ᱟᱠᱚ ᱠᱚ ᱨᱟᱹᱜᱤ ᱟᱹᱲᱤᱥ ᱞᱮᱱᱠᱷᱟᱱ ᱟᱠᱚ ᱡᱩᱫᱤ ᱠᱚ ᱥᱟᱦᱟᱜᱼᱟ, ᱮᱸᱰᱮᱠᱷᱟᱱ ᱫᱚ ᱟᱵᱚᱣᱟᱜ ᱫᱚ ᱵᱤᱯᱚᱫ ᱜᱮ ᱵᱤᱯᱚᱫ ᱛᱟᱵᱚᱱ᱾ ᱥᱟᱱᱟᱢ ᱦᱚᱲᱟᱜ ᱜᱮ ᱵᱷᱩᱞ ᱫᱚ ᱦᱩᱭᱩᱜᱼᱟ, ᱠᱤᱱᱛᱩ ᱵᱟᱝ ᱵᱟᱲᱟᱭ ᱠᱟᱛᱮ ᱡᱩᱫᱤ ᱵᱚᱱ ᱵᱷᱩᱞᱟ, ᱚᱱᱟ ᱢᱤᱫᱴᱮᱱ ᱟᱞᱟᱫᱟ, ᱟᱨ ᱵᱟᱲᱟᱭ ᱠᱟᱛᱮ ᱡᱩᱫᱤ ᱵᱚᱱ ᱵᱷᱩᱞᱟ, ᱚᱱᱟ ᱢᱤᱫᱴᱮᱱ ᱟᱞᱟᱫᱟ᱾ ᱚᱱᱟ ᱵᱩᱡᱽ ᱨᱮᱱᱟᱜ ᱵᱚᱱ ᱠᱩᱨᱩᱢᱩᱴᱩᱭ ᱢᱟ᱾ ᱵᱟᱲᱟᱭ ᱠᱟᱛᱮ ᱫᱚ ᱵᱟᱝ, ᱵᱟᱲᱟᱭ ᱞᱮᱠᱟ ᱫᱚ ᱵᱟᱝᱵᱚᱱ ᱛᱟᱦᱮᱱ ᱢᱟ, ᱚᱱᱟ ᱵᱚᱱ ᱛᱩᱱᱠᱷᱤ ᱛᱚᱞᱟᱥ ᱢᱟ, ᱦᱮᱸ ᱥᱮ ᱵᱟᱝ? ᱛᱚ ᱤᱧ ᱫᱚ ᱢᱩᱪᱟᱹᱫ ᱨᱮ ᱱᱤᱭᱟᱹᱜᱤᱧ ᱢᱮᱱᱟ, ᱡᱟᱦᱟᱸᱭ ᱜᱮ ᱥᱚᱴᱷᱤᱠᱮ ᱢᱮᱱᱟ, ᱡᱮ ᱥᱟᱹᱨᱤᱭᱟᱜ ᱮ ᱢᱮᱱᱟ, ᱩᱱᱤ ᱥᱮᱫ ᱜᱮ ᱤᱧ ᱫᱚ ᱥᱟᱯᱳᱨᱴ ᱤᱧ ᱮᱢᱟ, ᱴᱷᱤᱠ ᱜᱮᱭᱟ? ᱟᱫᱚ ᱡᱟᱦᱟᱸᱭ ᱜᱮ ᱦᱩᱭᱮᱱ, ᱥᱟᱵ ᱠᱟᱜ ᱢᱮ ᱡᱟᱦᱟᱸᱭ ᱦᱚᱲ ᱦᱟᱡᱟᱨ ᱵᱷᱟᱞᱮ ᱠᱟᱹᱢᱤ ᱠᱮᱫᱟᱭ, ᱢᱩᱪᱟᱹᱫ ᱨᱮ ᱞᱟᱹᱭᱫᱟᱭ ᱡᱮ ᱱᱤᱛᱚᱜ ᱵᱟᱹᱲᱤᱡ ᱰᱟᱦᱟᱨ ᱥᱮᱫ ᱰᱟᱦᱟᱨᱟᱜ ᱠᱟᱱᱟᱭ, ᱢᱟᱱᱮ ᱡᱩᱠᱛᱤ ᱠᱚ ᱵᱷᱩᱞᱵᱷᱟᱞᱮ ᱞᱟᱹᱭᱫᱟ, ᱛᱚ ᱩᱱᱤ ᱥᱮᱫ ᱤᱧ ᱦᱚᱸ ᱥᱟᱯᱳᱨᱴ ᱵᱟᱝ ᱦᱚᱧ ᱮᱢ ᱫᱟᱲᱮᱭᱟᱜᱼᱟ᱾ ᱠᱤᱱᱛᱩ ᱤᱧ ᱡᱟᱦᱟᱸᱧ ᱢᱚᱱᱮᱭᱟ ᱡᱮ ᱱᱩᱭ ᱡᱚᱛᱷᱟᱛᱮ ᱢᱮᱱᱫᱟ, ᱡᱚᱛᱷᱟᱛ ᱠᱟᱛᱷᱟᱭ ᱢᱮᱱᱫᱟ, ᱩᱱᱠᱩ ᱥᱮᱫ ᱤᱧ ᱫᱚ ᱥᱟᱯᱳᱨᱴ ᱤᱧ ᱮᱢᱟ᱾ ᱵᱷᱟᱞᱮᱭᱟᱜ ᱜᱮ ᱤᱧ ᱫᱚ ᱠᱩᱥᱤᱭᱟᱜᱼᱟ, ᱯᱳᱭᱞᱳ ᱠᱷᱚᱱ ᱠᱟᱹᱴᱤᱡ ᱠᱷᱚᱱ ᱜᱮ ᱤᱧ ᱫᱚ ᱵᱷᱟᱞᱮ ᱡᱟᱦᱟᱸ ᱥᱮᱫ ᱤᱧ ᱟᱸᱡᱚᱢᱟ ᱚᱱᱛᱮ ᱜᱮ ᱥᱟᱯᱳᱨᱴ ᱤᱧ ᱮᱢᱟ᱾ ᱴᱟᱠᱟ ᱯᱚᱭᱥᱟ ᱢᱮᱱᱟᱜ ᱛᱟᱭᱟ ᱢᱮᱱᱛᱮ ᱩᱱᱤ ᱥᱮᱫ ᱥᱟᱯᱳᱨᱴ ᱤᱧ ᱮᱢᱟᱭᱟ, ᱥᱮ ᱫᱚᱢᱮ ᱯᱟᱣᱟᱨ ᱢᱮᱱᱟᱜ ᱛᱟᱭᱟ ᱢᱮᱱᱛᱮ ᱩᱱᱤ ᱴᱷᱮᱱ ᱥᱟᱯᱳᱨᱴ ᱤᱧ ᱮᱢᱟ, ᱚᱱᱟ ᱫᱚ ᱠᱟᱛᱷᱟ ᱫᱚ ᱵᱟᱝ ᱠᱟᱱᱟ᱾ ᱠᱤᱱᱛᱩ ᱡᱟᱦᱟᱸ ᱥᱮᱫ ᱜᱮ ᱵᱷᱟᱞᱮᱧ ᱧᱮᱞᱟ, ᱚᱱᱛᱮ ᱜᱮ ᱥᱟᱯᱳᱨᱴ ᱤᱧ ᱮᱢᱟ᱾ ᱵᱷᱟᱞᱮᱭᱟᱜ ᱤᱧ ᱫᱩᱧ ᱞᱟᱹᱭ ᱨᱮᱱᱟᱜ ᱤᱧ ᱥᱚᱫᱚᱨ ᱨᱮᱱᱟᱜ ᱤᱧ ᱠᱩᱨᱩᱢᱩᱴᱩᱭᱟ᱾ ᱥᱟᱱᱟᱢ ᱫᱤᱥᱚᱢ ᱦᱚᱲ ᱠᱚ ᱤᱧ ᱫᱚ ᱟᱸᱫᱷᱟᱨ ᱵᱟᱝ ᱫᱚᱦᱚ ᱥᱟᱱᱟᱧᱟ, ᱤᱧ ᱫᱚ ᱥᱚᱴᱷᱤᱠᱟᱜ ᱤᱧ ᱞᱟᱹᱭ ᱟᱠᱚ ᱢᱟ, ᱚᱱᱟᱜᱮ ᱤᱧ ᱫᱩᱧ ᱠᱩᱨᱩᱢᱩᱴᱩᱭᱟ᱾ ᱠᱟᱨᱚᱱ ᱫᱚ ᱦᱩᱭᱩᱜ ᱠᱟᱱᱟ, ᱟᱵᱚᱨᱮᱱ ᱫᱚ ᱵᱚᱸᱜᱟ ᱵᱩᱨᱩ ᱥᱟᱱᱟᱢ ᱦᱚᱲ ᱵᱚᱱ ᱵᱟᱲᱟᱭᱟ, ᱱᱚᱣᱟ ᱠᱟᱛᱷᱟ ᱫᱚ ᱟᱸᱡᱚᱢ ᱠᱟᱫᱟ ᱵᱚᱱ ᱠᱟᱹᱴᱤᱡ ᱠᱷᱚᱱ ᱜᱮ᱾ ᱱᱚᱣᱟ ᱫᱚ ᱢᱮᱱ ᱨᱮᱱᱟᱜ ᱫᱚ ᱪᱮᱫ ᱦᱚᱸ ᱵᱟᱝ ᱠᱟᱱᱟ ᱡᱮ ᱟᱵᱚᱨᱮᱱ ᱵᱚᱸᱜᱟ ᱵᱩᱨᱩ ᱫᱚᱠᱚ ᱥᱟᱹᱨᱤ ᱥᱚᱛ ᱠᱟᱱᱟ, ᱥᱚᱴᱷᱤᱠ ᱵᱚᱸᱜᱟ ᱵᱩᱨᱩ ᱠᱟᱱᱟ ᱠᱚ, ᱢᱟᱱᱮ ᱥᱟᱹᱨᱤ ᱵᱚᱸᱜᱟ ᱵᱩᱨᱩ ᱵᱷᱟᱜᱮᱭᱟᱜ ᱠᱚ ᱠᱩᱥᱤᱭᱟᱜᱼᱟ, ᱥᱚᱛᱮ ᱥᱚᱛ ᱵᱚᱱ ᱛᱟᱦᱮᱸ ᱠᱟᱱᱟ ᱟᱵᱚ ᱯᱟᱹᱦᱤᱞ ᱫᱚᱠᱚ ᱞᱟᱹᱭᱟ᱾ ᱛᱟ ᱱᱚᱣᱟ ᱫᱚ ᱟᱵᱚ ᱵᱟᱲᱟᱭ ᱞᱟᱹᱠᱛᱤ ᱛᱟᱵᱚᱱ, ᱵᱷᱟᱞᱮ ᱵᱚᱱ ᱠᱟᱹᱢᱤ ᱞᱮᱠᱷᱟᱱ ᱜᱮ ᱟᱵᱚᱣᱟᱜ ᱫᱚ, ᱟᱵᱚᱣᱟᱜ ᱦᱚᱨ ᱰᱟᱦᱟᱨ ᱦᱚᱸ ᱥᱚᱴᱷᱤᱠᱟᱜ ᱜᱮ ᱦᱩᱭᱩᱜ ᱛᱟᱵᱚᱱᱟ, ᱵᱷᱟᱞᱮᱭᱟᱜ ᱜᱮ ᱦᱩᱭᱩᱜ ᱛᱟᱵᱚᱱᱟ᱾ ᱡᱟᱦᱟᱸ ᱛᱤᱱ ᱢᱟᱨᱟᱝ ᱜᱮ ᱵᱟᱹᱲᱤᱡᱟᱜ ᱦᱩᱭᱮᱱ, ᱟᱹᱰᱤ ᱢᱟᱨᱟᱝ ᱵᱟᱹᱲᱤᱡᱟᱜ ᱦᱩᱭ ᱠᱟᱱᱟ, ᱠᱤᱱᱛᱩ ᱚᱱᱟᱨᱮ ᱢᱤᱫᱴᱮᱱ ᱢᱤᱫ ᱴᱩᱠᱩᱱ ᱵᱷᱟᱜᱮᱭᱟᱜ ᱜᱮ, ᱚᱱᱟ ᱫᱚ, ᱚᱱᱟ ᱨᱮᱱᱟᱜ ᱢᱩᱞᱞᱚ ᱫᱚ, ᱵᱟᱹᱲᱤᱡᱟᱜ ᱢᱩᱞᱞᱚ ᱫᱚ ᱠᱳᱱᱳ ᱫᱟᱢ ᱵᱟᱝ ᱛᱟᱦᱮᱱᱟ᱾ ᱚᱱᱟ ᱦᱟᱡᱟᱨ ᱴᱩᱠᱩᱱ, ᱢᱤᱫ ᱴᱩᱠᱩᱱ ᱵᱷᱟᱜᱮᱭᱟᱜ ᱨᱮᱜᱮ ᱦᱟᱡᱟᱨ ᱵᱟᱹᱲᱤᱡ ᱠᱳᱱᱳ ᱢᱩᱞᱞᱚ ᱵᱟᱝ ᱛᱟᱦᱮᱱᱟ, ᱢᱤᱫ ᱴᱩᱠᱩᱱ ᱵᱷᱟᱞᱮ ᱴᱷᱮᱱ ᱜᱮ᱾ ᱛᱟᱦᱚᱞᱮ ᱢᱤᱫ ᱴᱩᱠᱩᱱ ᱵᱷᱟᱜᱮᱭᱟᱜ ᱜᱮ ᱛᱤᱱ ᱢᱟᱨᱟᱝ ᱡᱤᱱᱤᱥ ᱦᱩᱭ ᱫᱟᱲᱮᱭᱟᱜᱼᱟ, ᱵᱷᱟᱜᱮᱭᱟᱜ ᱜᱮ᱾ ᱱᱚᱣᱟ ᱵᱚᱱ ᱦᱩᱫᱤᱥ ᱠᱟᱛᱮ ᱵᱚᱱ ᱧᱮᱞ ᱢᱟ, ᱵᱟᱹᱲᱤᱡᱟᱜ ᱦᱟᱡᱟᱨ, ᱟᱹᱰᱤ ᱢᱟᱨᱟᱝ ᱵᱟᱹᱲᱤᱡ ᱦᱩᱭᱩᱜ ᱨᱮᱦᱚᱸ, ᱠᱤᱱᱛᱩ ᱚᱸᱰᱮ ᱠᱳᱱᱳ ᱫᱟᱢ ᱵᱟᱝ ᱛᱟᱦᱮᱱᱟ ᱚᱱᱟ ᱵᱟᱹᱲᱤᱡ ᱨᱮᱱᱟᱜ᱾ ᱵᱷᱟᱞᱮ ᱴᱷᱮᱱ ᱫᱚ ᱢᱤᱫ ᱴᱩᱠᱩᱱ ᱜᱮ ᱧᱮᱞ ᱧᱟᱢᱚᱜᱼᱟ᱾ ᱛᱚ ᱚᱱᱟ ᱠᱷᱟᱹᱛᱤᱨ ᱤᱧ ᱢᱮᱱᱟ, ᱱᱤᱛᱚᱜ ᱫᱚ ᱟᱵᱚ ᱥᱟᱱᱟᱢ ᱦᱚᱲ ᱵᱚᱱ ᱵᱟᱲᱟᱭᱟ ᱡᱮ ᱢᱟᱹᱱᱢᱤ ᱡᱤᱭᱚᱱ ᱫᱚ ᱠᱤᱪᱷᱩ ᱫᱤᱱ ᱞᱟᱹᱜᱤᱫ ᱵᱚᱱ ᱧᱟᱢ ᱟᱠᱟᱫᱟ᱾ ᱟᱨ ᱟᱵᱚ ᱫᱚ ᱥᱟᱱᱟᱢ ᱦᱚᱲ ᱵᱚᱱ ᱵᱚᱸᱜᱟ ᱛᱟᱞᱟᱜᱼᱟ᱾ ᱵᱚᱸᱜᱟ ᱛᱟᱞᱟ ᱨᱮᱱᱟᱜ ᱠᱟᱨᱚᱱ ᱫᱚ ᱥᱟᱱᱟᱢ ᱦᱚᱲ ᱵᱚᱱ ᱵᱟᱲᱟᱭᱟ ᱡᱮ ᱵᱚᱸᱜᱟ ᱛᱟᱞᱟ ᱵᱚᱱ ᱢᱟᱱᱮ ᱵᱚᱸᱜᱟ ᱵᱩᱨᱩᱣᱟᱜ, ᱵᱚᱸᱜᱟ ᱵᱩᱨᱩ ᱠᱚ ᱛᱟᱞᱟ ᱵᱚᱱᱟ, ᱩᱱᱠᱩᱣᱟᱜ ᱛᱟᱞᱟ ᱨᱮᱵᱚᱱ ᱥᱮᱱᱚᱜᱼᱟ᱾ ᱠᱤᱱᱛᱩ ᱵᱚᱸᱜᱟ ᱵᱩᱨᱩ ᱛᱟᱞᱟ ᱨᱮᱱᱟᱜ ᱥᱤᱥᱴᱮᱢ ᱚᱠᱟ ᱠᱟᱱᱟ? ᱵᱚᱸᱜᱟ ᱵᱩᱨᱩ ᱴᱷᱮᱱᱮᱢ ᱛᱟᱞᱟᱜᱼᱟ, ᱪᱤᱠᱟᱹᱛᱮᱢ ᱪᱟᱞᱟᱜᱼᱟ? ᱚᱱᱟ ᱨᱮᱱᱟᱜ ᱥᱤᱥᱴᱮᱢ ᱚᱠᱟ ᱠᱟᱱᱟ? ᱚᱱᱟ ᱵᱟᱲᱟᱭ ᱞᱟᱹᱠᱛᱤ ᱠᱟᱱ ᱛᱟᱢᱟ᱾ ᱠᱤᱱᱛᱩ ᱩᱱᱠᱩᱣᱟᱜ ᱡᱩᱫᱤᱢ ᱵᱤᱨᱳᱫᱷᱤᱜᱼᱟ, ᱛᱟᱦᱚᱞᱮ ᱩᱱᱠᱩᱣᱟᱜ ᱛᱟᱞᱟ ᱨᱮ ᱪᱤᱠᱟᱹᱛᱮᱢ ᱥᱮᱱᱚᱜᱼᱟ? ᱟᱫᱚ ᱚᱠᱟᱨᱮᱢ ᱪᱟᱞᱟᱜᱼᱟ ᱛᱟᱦᱚᱞᱮ? ᱩᱱᱠᱩᱣᱟᱜ ᱛᱟᱞᱟ ᱨᱮ ᱡᱩᱫᱤ ᱵᱟᱝ ᱠᱚ ᱫᱚᱦᱚ ᱢᱮᱭᱟ, ᱛᱟᱦᱚᱞᱮ ᱚᱠᱟᱨᱮᱢ ᱪᱟᱞᱟᱜᱼᱟ ᱦᱟᱸᱜ? ᱱᱚᱣᱟ ᱟᱢ ᱫᱚᱢ ᱞᱟᱹᱭ ᱫᱟᱲᱮᱭᱟᱜᱼᱟ ᱠᱤ ᱵᱟᱢ ᱞᱟᱹᱭ ᱫᱟᱲᱮᱭᱟᱜᱼᱟ? ᱠᱤᱱᱛᱩ ᱟᱢ ᱥᱟᱹᱨᱤ ᱨᱟᱥᱛᱟ ᱛᱮ ᱪᱟᱞᱟᱜ ᱢᱮ, ᱥᱚᱴᱷᱤᱠᱟᱜ ᱫᱚᱢ ᱪᱟᱞᱟᱜ ᱢᱮ, ᱴᱷᱤᱠ ᱢᱤᱫ ᱫᱤᱱ ᱦᱤᱞᱳᱜ ᱟᱢᱟᱜ ᱥᱚᱴᱷᱤᱠ ᱵᱤᱪᱟᱹᱨᱮᱢ ᱧᱟᱢ ᱜᱮᱭᱟ ᱦᱚᱭᱛᱳ, ᱚᱱᱟ ᱯᱟᱹᱛᱭᱟᱹᱣ ᱫᱚᱦᱚᱭ ᱦᱩᱭᱩᱜ ᱛᱟᱢᱟ᱾ ᱛᱮ ᱡᱩᱫᱤ ᱵᱟᱝ ᱫᱚᱦᱚ ᱫᱟᱲᱮᱭᱟᱜᱼᱟ, ᱛᱟᱦᱚᱞᱮ ᱪᱮᱫ ᱪᱤᱠᱟᱹ ᱛᱮᱱᱟᱜ ᱵᱟᱹᱱᱩᱜᱼᱟ᱾ ᱠᱟᱨᱚᱱ ᱫᱚ ᱦᱩᱭᱩᱜ ᱠᱟᱱᱟ, ᱟᱵᱚᱨᱮᱱ ᱫᱚ ᱥᱟᱹᱨᱤ ᱥᱚᱴᱷᱤᱠ ᱥᱚᱛ ᱵᱚᱸᱜᱟ ᱵᱩᱨᱩ ᱠᱟᱱᱟ ᱠᱚ, ᱵᱷᱟᱜᱮ ᱵᱚᱸᱜᱟ ᱵᱩᱨᱩ ᱠᱟᱱᱟ ᱠᱚ᱾ ᱛᱚ ᱵᱷᱟᱞᱮᱢ ᱠᱚᱨᱟᱣ ᱞᱮᱠᱷᱟᱱ ᱫᱚ ᱦᱚᱭᱛᱳᱢ ᱪᱟᱞᱟᱜ ᱜᱮᱭᱟ, ᱱᱚᱣᱟ ᱜᱮ ᱤᱧ ᱫᱩᱧ ᱢᱮᱱᱟ᱾ ᱪᱚᱞᱚ ᱛᱟᱦᱚᱞᱮ ᱛᱮᱦᱮᱧ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱟᱫᱚ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱪᱚᱞᱚ ᱛᱟᱦᱚᱞᱮ ᱥᱟᱱᱟᱢ ᱠᱚᱴᱷᱮᱱ ᱡᱚᱦᱟᱨ᱾